ᱜᱟᱭᱥ, ᱟᱯᱮᱧ ᱩᱫᱩᱜ ᱯᱮᱭᱟ ᱟᱞᱮ ᱛᱤᱱᱟᱹᱜ ᱰᱷᱮᱨ ᱦᱟᱹᱠᱩ ᱱᱤᱛᱚᱜ ᱞᱮ ᱧᱟᱢ ᱟᱠᱟᱫ ᱠᱚᱣᱟ, ᱴᱷᱤᱠ ᱜᱮᱭᱟ? ᱠᱚ ᱧᱮᱞ ᱠᱚᱯᱮ ᱛᱤᱱᱟᱹᱜ ᱜᱟᱱ ᱠᱚ ᱦᱩᱭᱩᱜᱼᱟ ᱱᱩᱠᱩ᱾ ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱥᱮᱛᱟᱜ ᱥᱮᱛᱟᱜ ᱫᱟᱨᱮ ᱵᱩᱴᱟᱹ ᱨᱮ ᱫᱩᱲᱩᱵ ᱫᱩᱲᱩᱵ ᱜᱤᱧ ᱥᱩᱨᱩᱣᱟᱛ ᱠᱮᱫᱟ᱾ ᱟᱨ ᱛᱮᱦᱮᱧ ᱱᱚᱝᱠᱟᱱ, ᱦᱮᱸ, ᱚᱠᱟ ᱥᱮᱛᱟᱜ ᱨᱮᱠᱚ ᱦᱚᱦᱚ ᱠᱟᱣᱫᱤᱧᱟ ᱡᱮ ᱱᱚᱣᱟ ᱪᱮᱫ ᱞᱟᱹᱜᱤᱫ ᱵᱩᱡᱷᱟᱹᱣ? ᱵᱟᱹᱭᱦᱟᱹᱲ ᱨᱮ ᱦᱟᱹᱠᱩ ᱜᱚᱡ᱾ ᱩᱱᱟᱹᱜ ᱥᱮᱛᱟᱜ ᱨᱮ ᱚᱱᱟ ᱦᱚᱸ᱾ ᱤᱧᱟᱹᱜ ᱢᱟᱱᱮ ᱟᱨ ᱤᱧᱟᱹᱜ ᱦᱟᱞᱚᱛ ᱠᱚ ᱧᱮᱞ ᱮᱫᱟ, ᱤᱱᱟᱹᱜ ᱥᱮᱛᱟᱜ ᱨᱮᱧ ᱵᱮᱨᱮᱫᱚᱜ ᱜᱮᱭᱟ ᱵᱟᱥ᱾ ᱢᱟᱱᱮ ᱢᱮᱫ ᱠᱚ ᱱᱚᱜᱼᱚᱭ ᱴᱷᱟᱹᱵᱩ ᱴᱷᱟᱹᱵᱩᱧ ᱟᱹᱭᱠᱟᱹᱣ ᱮᱫᱟ᱾ ᱛᱚ ᱤᱱᱟᱹᱜ ᱥᱮᱛᱟᱜ ᱨᱮ ᱦᱟᱹᱠᱩ ᱜᱚᱡ ᱠᱚ ᱪᱟᱞᱟᱜ ᱜᱮᱭᱟ᱾ ᱛᱚ ᱵᱮᱨᱮᱫ ᱮᱱᱟ, ᱵᱟᱝ ᱪᱤᱠᱟᱹᱣ ᱠᱟᱱᱟ᱾ ᱛᱚ ᱢᱮᱥᱤᱱ ᱤᱫᱤ ᱦᱩᱭᱩᱜᱼᱟ ᱟᱨ ᱚᱸᱰᱮ ᱞᱮ ᱟᱨᱮᱡ ᱦᱩᱭᱩᱜᱼᱟ᱾ ᱛᱚᱧ ᱩᱫᱩᱜ ᱯᱮᱭᱟ᱾ ᱛᱚ ᱵᱷᱤᱰᱤᱭᱳ ᱨᱮᱜᱮ ᱛᱟᱦᱮᱱ ᱛᱟᱵᱚᱱ ᱯᱮ, ᱴᱷᱤᱠ ᱜᱮᱭᱟ? ᱟᱨ ᱢᱚᱴᱟ ᱠᱚᱦᱚᱸ, ᱨᱚᱲ ᱦᱚᱸ ᱟᱹᱰᱤ ᱢᱚᱴᱟ ᱢᱚᱴᱟᱧ ᱟᱹᱭᱠᱟᱹᱣ ᱮᱫᱟ ᱤᱧ ᱜᱮ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱤᱝᱠᱟ ᱱᱚᱰᱮ ᱠᱷᱚᱡ ᱜᱮ ᱥᱴᱟᱨᱴᱚᱜᱼᱟ, ᱴᱷᱤᱠ ᱜᱮᱭᱟ? ᱛᱚ ᱥᱚᱵᱥᱮ ᱯᱮᱦᱞᱮ ᱱᱚᱣᱟᱧ ᱪᱮᱠ ᱠᱟᱜ ᱞᱮᱜᱮ, ᱱᱚᱣᱟ ᱫᱚ ᱦᱩᱭᱩᱜ ᱠᱟᱱᱟ ᱵᱟᱞᱣᱟᱱ WP 33R, ᱱᱚᱣᱟ ᱢᱚᱰᱮᱞ ᱵᱮᱥ ᱜᱮᱭᱟ᱾ ᱟᱨ ᱱᱚᱣᱟ ᱠᱚ ᱡᱟᱦᱟᱸᱭ ᱯᱮ ᱤᱭᱩᱡᱽ ᱵᱟᱲᱟ ᱟᱠᱟᱫ ᱠᱷᱟᱡ ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ? ᱟᱨ ᱱᱚᱣᱟᱧ ᱪᱮᱠ ᱵᱟᱲᱟ ᱠᱟᱜ ᱞᱮᱜᱮ, ᱡᱟᱦᱟᱸ ᱞᱮᱠᱟ ᱪᱟᱞᱟᱣ ᱪᱟᱞᱟᱣ ᱛᱮᱞᱮ ᱵᱟᱝ ᱵᱚᱱᱫᱚ ᱞᱮᱠᱷᱟᱡ, ᱴᱷᱤᱠ ᱜᱮᱭᱟ? ᱥᱩᱱᱩᱢ ᱛᱤᱱᱟᱹᱜ ᱜᱟᱱ ᱢᱮᱱᱟᱜᱼᱟ, ᱧᱮᱞ ᱵᱟᱲᱟ ᱠᱟᱜ ᱞᱮᱜᱮ᱾ ᱱᱚᱣᱟ ᱦᱚᱸ ᱟᱸᱡᱷᱟᱴ ᱠᱟᱱᱟ᱾ ᱛᱚ ᱛᱟᱲᱟᱢ ᱛᱮ ᱪᱟᱞᱟᱣ ᱠᱟᱱᱟ᱾ ᱱᱚᱣᱟ ᱵᱷᱤᱛᱤᱨ ᱛᱮ ᱵᱚᱞᱚᱜ ᱜᱮᱭᱟ ᱱᱚᱣᱟ ᱡᱤᱱᱤᱥ᱾ ᱵᱚᱦᱩᱛ ᱨᱤᱠᱥ ᱜᱮᱭᱟ ᱱᱚᱣᱟ᱾ अबे कितना तेल है, रुक। ᱪᱮᱫ? ᱚᱧ ᱦᱚᱨᱚᱜ ᱤᱭᱟᱹ ᱟᱠᱟᱫ ᱫᱚ᱾ ᱦᱟᱹᱴ, ᱱᱚᱣᱟ ᱥᱩᱱᱩᱢ ᱛᱮᱫᱚ ᱵᱟᱝ ᱦᱩᱭᱩᱜᱼᱟ᱾ ᱥᱩᱱᱩᱢᱤᱧ ᱟᱹᱜᱩ ᱪᱟᱞᱟᱜ ᱠᱟᱱᱟ ᱱᱤᱛᱚᱜ᱾ ᱥᱩᱱᱩᱢ 1 ᱞᱤᱴᱟᱨ ᱮᱢ ᱟᱹᱜᱩᱭᱟ ᱠᱷᱟᱡ, ᱚᱱᱟ ᱵᱚᱱᱫᱚ ᱛᱚᱨᱟ ᱞᱮᱠᱷᱟᱡ ᱢᱩᱥᱠᱤᱞ ᱦᱩᱭᱩᱜᱼᱟ ᱦᱟᱸᱜ᱾ ᱟᱨ 1 ᱞᱤᱴᱟᱨ ᱜᱟᱱ ᱛᱮᱜᱮ ᱦᱩᱭᱩᱜᱼᱟ, ᱡᱟᱹᱥᱛᱤ ᱫᱟᱜ ᱫᱚ ᱵᱟᱹᱱᱩᱜᱼᱟ ᱚᱱᱟ ᱨᱮᱫᱚ᱾ 1 ᱞᱤᱴᱟᱨ ᱤᱧ ᱞᱮᱠᱷᱟᱡ ᱜᱮ ᱦᱩᱭᱩᱜᱼᱟ, ᱴᱷᱤᱠ ᱜᱮᱭᱟ᱾ ᱤᱧ ᱟᱹᱜᱩ ᱵᱟᱲᱟ ᱠᱟᱜ ᱞᱮᱜᱮ᱾ ᱵᱮᱥ, ᱯᱮᱴᱨᱳᱞ ᱠᱚᱧ ᱠᱤᱨᱤᱧ ᱠᱮᱫᱟ, ᱦᱮᱸ, ᱟᱨ ᱱᱤᱭᱟᱹ ᱤᱱᱟᱹᱜ ᱜᱷᱟᱹᱲᱤᱡ ᱞᱟᱜᱟᱣ ᱟᱹᱫᱤᱧᱟ, ᱦᱮᱸ, 1 ᱞᱤᱴᱟᱨ ᱨᱮ ᱱᱚᱣᱟ ᱵᱟᱝ ᱥᱟᱵ ᱞᱮᱱᱟ, ᱴᱷᱤᱠ ᱜᱮᱭᱟ᱾ ᱟᱨ ᱱᱚᱜᱼᱚᱭ ᱱᱩᱱᱟᱹᱜ ᱤᱭᱟᱹᱭᱮᱱᱟ ᱱᱚᱣᱟ ᱨᱮ, ᱵᱩᱡᱷᱟᱹᱣ᱾ ᱱᱤᱛᱚᱜ ᱵᱟᱰᱟᱭ ᱜᱮ ᱱᱤᱱᱟᱹᱜ ᱦᱚᱸ ᱵᱟᱹᱧ ᱵᱟᱹᱜᱤ ᱦᱚᱴᱚᱣᱟᱜ ᱤᱧ ᱥᱩᱱᱩᱢ᱾ ᱛᱚ ᱵᱟᱲᱟᱭ ᱜᱮᱭᱟ ᱯᱮ ᱛᱤᱱᱟᱹᱜ ᱜᱟᱱ ᱫᱟᱢ ᱠᱟᱱᱟ ᱱᱚᱛᱮ ᱯᱮᱴᱨᱳᱞ᱾ ᱛᱚ ᱢᱤᱫ 50 ml ᱦᱚᱸ ᱵᱟᱹᱧ ᱵᱟᱹᱜᱤ ᱦᱚᱴᱚᱣᱟᱜ ᱤᱧ, ᱪᱮᱫ ᱯᱮ ᱵᱩᱡᱷᱟᱹᱣ ᱮᱫᱟ, ᱵᱩᱡᱷᱟᱹᱣ? ᱛᱚ ᱪᱚᱞᱚ ᱚᱲᱟᱜ ᱥᱮᱫ ᱜᱤᱧ ᱪᱟᱞᱟᱣ ᱞᱮᱱ ᱜᱮ᱾ 120 ᱴᱟᱠᱟ ᱠᱚ ᱫᱚᱦᱚ ᱠᱟᱜᱼᱟ᱾ ᱫᱮᱞᱟ ᱥᱟᱭᱠᱮᱞ ᱨᱮᱧ ᱞᱟᱫᱮ ᱠᱮᱫᱟ ᱟᱨ ᱱᱤᱛᱚᱜ ᱤᱧ ᱢᱚᱰᱷᱟᱭ ᱞᱟᱹᱜᱤᱫ᱾ ᱚᱸᱰᱮ ᱱᱚᱝᱠᱟᱧ ᱞᱟᱫᱮ ᱠᱟᱫᱟ, ᱡᱟᱦᱟᱸ ᱞᱮᱠᱟᱧ ᱡᱚᱨᱚ ᱞᱮᱱᱠᱷᱟᱱ ᱴᱷᱤᱠ ᱦᱩᱭᱩᱜᱼᱟ, ᱡᱟᱦᱟᱸ ᱞᱮᱠᱟᱧ ᱡᱚᱨᱚ ᱞᱮᱱᱠᱷᱟᱱ ᱥᱮᱥ᱾ ᱛᱮ ᱟᱨ ᱛᱤᱱᱟᱹᱜ ᱜᱷᱟᱹᱲᱤᱡ ᱞᱟᱜᱟᱜᱼᱟ ᱚᱸᱰᱮ ᱟᱸᱡᱮᱫ? ᱡᱟᱹᱥᱛᱤ ᱜᱷᱟᱹᱲᱤᱡ ᱵᱟᱝ ᱞᱟᱜᱟᱜᱼᱟ, 1 ᱜᱷᱚᱱᱴᱟ ᱜᱟᱱ ᱨᱮᱜᱮ ᱯᱟᱥᱮᱡ ᱟᱸᱡᱮᱫᱚᱜᱼᱟ᱾ ᱪᱚᱞᱚ ᱜᱟᱭᱥ, ᱯᱷᱤᱞᱦᱟᱞ ᱢᱮᱥᱤᱱᱤᱧ ᱞᱟᱜᱟᱣ ᱠᱮᱫᱟ ᱟᱨ ᱤᱱᱟᱹᱜ ᱜᱟᱱ ᱫᱟᱜ ᱦᱮᱱᱟᱜᱼᱟ, ᱡᱟᱹᱥᱛᱤ ᱫᱚ ᱵᱟᱹᱱᱩᱜᱼᱟ᱾ ᱞᱟᱜᱽᱵᱷᱟᱜᱽ ᱟᱫᱷᱟ 1 ᱜᱷᱚᱱᱴᱟ ᱨᱮᱜᱮ ᱠᱷᱟᱹᱞᱤᱜᱼᱟ ᱱᱚᱣᱟ᱾ ᱟᱨ ᱱᱚᱝᱠᱟ ᱡᱷᱟᱢᱮᱞᱟ ᱟᱨ ᱡᱷᱟᱢᱮᱞᱟ, ᱢᱤᱫ ᱫᱚᱢᱤᱧ ᱞᱟᱜᱟᱣ ᱠᱮᱫᱟ, ᱚᱱᱟ ᱫᱟᱜ ᱨᱮ ᱛᱚᱯᱟ ᱩᱛᱟᱹᱨ ᱮᱱᱟ ᱯᱟᱭᱤᱯ ᱠᱚ, ᱵᱩᱡᱷᱟᱹᱣ᱾ ᱟᱨ ᱤᱱᱠᱟ ᱜᱤᱧ ᱛᱟᱺᱜᱤ ᱠᱟᱫᱟ, ᱛᱤᱱᱟᱹᱜ ᱜᱷᱟᱹᱲᱤᱡ ᱞᱟᱜᱟᱜ ᱠᱟᱱᱟ ᱱᱤᱛᱚᱜ ᱧᱮᱞ ᱫᱟᱹᱧ᱾ ᱴᱷᱤᱠ ᱜᱮᱭᱟ, ᱵᱷᱤᱰᱤᱭᱳ ᱨᱮᱜᱮ ᱛᱟᱦᱮᱱ ᱯᱮ, ᱯᱩᱨᱟᱹ ᱢᱟᱡᱟ ᱦᱮᱱᱟᱜᱼᱟ, ᱦᱟᱹᱠᱩ ᱫᱷᱟᱢᱟᱠᱟ ᱦᱮᱱᱟᱜ ᱠᱚᱣᱟ, ᱵᱩᱡᱷᱟᱹᱣ᱾ ᱪᱚᱞᱚ᱾ ᱛᱚ ᱜᱟᱭᱥ, ᱡᱟᱦᱟᱸ ᱛᱤᱱᱟᱹᱜ ᱫᱟᱜ ᱛᱟᱦᱮᱸ ᱠᱟᱱᱟ ᱚᱱᱟ ᱟᱸᱡᱮᱫ ᱮᱱᱟ ᱯᱷᱤᱞᱦᱟᱞ᱾ ᱟᱨ ᱱᱤᱛᱚᱜ ᱱᱚᱣᱟ ᱟᱸᱡᱮᱫ ᱠᱟᱛᱮ ᱱᱚᱝᱠᱟ ᱤᱭᱟᱹᱣ ᱠᱟᱱᱟ᱾ ᱤᱧ ᱚᱸᱰᱮ ᱟᱹᱰᱤ ᱵᱮᱡᱟᱨ ᱦᱩᱭᱩᱜᱼᱟ, ᱱᱚᱸᱰᱮ ᱟᱹᱜᱩ ᱦᱩᱭᱩᱜᱼᱟ, ᱱᱚᱛᱮ ᱞᱟᱦᱟ ᱞᱮ ᱜᱚᱡᱟ, ᱴᱷᱤᱠ ᱜᱮᱭᱟ᱾ ᱱᱚᱛᱮ ᱜᱚᱡ ᱠᱟᱛᱮ ᱱᱚᱛᱮ ᱨᱮ ᱚᱲᱟᱜ ᱨᱮᱱ ᱦᱚᱲ ᱠᱚ ᱦᱤᱡᱩᱜ ᱠᱟᱱᱟ, ᱩᱱᱠᱩ ᱦᱮᱡ ᱵᱟᱲᱟ ᱞᱮᱱ ᱠᱚ ᱛᱟᱭᱚᱢ ᱛᱮ ᱜᱚᱡ ᱞᱮ ᱥᱴᱟᱨᱴᱟ, ᱴᱷᱤᱠ ᱜᱮᱭᱟ᱾ ᱛᱚ ᱜᱟᱭᱥ, ᱯᱷᱤᱞᱦᱟᱞ ᱢᱮᱥᱤᱱ ᱫᱟᱜ ᱤᱧ ᱮᱢ ᱪᱟᱵᱟ ᱠᱤᱫᱟᱹᱧ ᱟᱨ ᱱᱤᱛᱚᱜ ᱦᱟᱹᱠᱩ ᱜᱚᱡ ᱠᱚ ᱵᱷᱤᱲᱟᱹᱣ ᱠᱟᱱᱟ᱾ ᱤᱧ ᱢᱮᱥᱤᱱ ᱠᱚᱧ ᱨᱟᱲᱟᱭᱟ ᱱᱤᱛᱚᱜ ᱟᱨᱤᱧ ᱧᱮᱞᱟ ᱛᱤᱱᱟᱹᱜ ᱜᱟᱱ ᱞᱮ ᱧᱟᱢ ᱠᱟᱜ ᱠᱚᱣᱟ, ᱴᱷᱤᱠ ᱜᱮᱭᱟ᱾ ᱱᱩᱭ ᱵᱚᱭᱦᱟ ᱱᱤᱛᱚᱜ ᱢᱮᱥᱤᱱᱤᱧ ᱨᱟᱲᱟ ᱦᱚᱪᱚᱭᱟ᱾ ᱨᱟᱲᱟ ᱢᱮ ᱢᱟ, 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 ᱚᱠᱟᱛᱮᱢ ᱪᱟᱞᱟᱜ ᱠᱟᱱᱟ? ᱨᱟᱲᱟᱭ ᱢᱮ᱾ ᱦᱟᱱᱮ ᱧᱩᱨ᱾ ᱭᱟ᱾ ᱦᱮᱴ ᱯᱟᱜᱽᱞᱟ᱾ ᱨᱟᱲᱟᱭ ᱢᱮ᱾ ᱨᱟᱲᱟ ᱜᱚᱫ ᱢᱮ ᱩᱥᱟᱹᱨᱟ᱾ ᱫᱟᱭᱟ, ᱨᱟᱲᱟ ᱠᱮᱫᱟᱢ? ᱦᱩᱸ, ᱯᱟᱜᱽᱞᱟ ᱫᱚ᱾ ᱪᱚᱠᱚᱢ ᱤᱧ ᱨᱟᱲᱟᱭᱟ, ᱪᱚᱠᱚᱢ᱾ ᱚᱱᱠᱟ ᱠᱟᱛᱮ, ᱟ ᱠᱟᱛᱮ, ᱟ ᱠᱟᱛᱮ ᱡᱚᱢᱮ ᱢᱮ᱾ ᱡᱚᱢ ᱫᱮ ᱥᱮ ᱵᱟᱝ? ᱡᱚᱢᱮ ᱢᱮ ᱢᱟᱥᱮ, ᱜᱮᱨ ᱞᱟᱜᱟᱭᱮᱢ᱾ ᱛᱚ ᱵᱷᱟᱭ ᱞᱳᱠ, ᱢᱟᱱᱮ ᱤᱧ ᱪᱮᱫ ᱞᱮᱠᱟ ᱦᱟᱹᱠᱩ ᱞᱮ ᱜᱚᱡ ᱠᱮᱫ ᱠᱚᱣᱟ ᱟᱨ ᱢᱟᱱᱮ ᱵᱟᱹᱧ ᱩᱫᱩᱜ ᱫᱟᱲᱮᱭᱟᱜ ᱯᱮ, ᱪᱮᱫᱟᱜ ᱥᱮ ᱤᱧ ᱦᱚᱸ ᱢᱟᱱᱮ ᱛᱷᱚᱲᱟ ᱢᱮᱥᱤᱱ ᱦᱮᱱᱰᱮᱞ ᱦᱩᱭᱩᱜ ᱠᱟᱱ ᱛᱤᱧᱟᱹ ᱵᱟᱝ, ᱚᱱᱟ ᱤᱭᱟᱹᱛᱮ ᱤᱧ ᱵᱟᱹᱧ ᱩᱫᱩᱜ ᱫᱟᱲᱮᱭᱟᱜ ᱯᱮ᱾ ᱛᱚ ᱪᱮᱫ ᱞᱮᱠᱟ ᱛᱤᱱᱟᱹᱜ ᱰᱷᱮᱨ ᱦᱟᱹᱠᱩ ᱦᱟᱸᱜ ᱞᱮ ᱧᱟᱢ ᱠᱟᱜ ᱠᱚᱣᱟ, ᱴᱷᱤᱠ ᱜᱮᱭᱟ, ᱚᱲᱟᱜ ᱥᱮᱱ ᱠᱟᱛᱮ ᱡᱚᱛᱚᱧ ᱩᱫᱩᱜ ᱯᱮ ᱛᱤᱱᱟᱹᱜ ᱰᱷᱮᱨ ᱦᱟᱹᱠᱩ ᱞᱮ ᱧᱟᱢ ᱠᱟᱜ ᱠᱚᱣᱟ᱾ ᱧᱟᱢ ᱫᱚᱞᱮ ᱧᱟᱢ ᱠᱮᱫ ᱠᱚᱣᱟ ᱮᱱᱨᱮᱦᱚᱸ, ᱛᱚ ᱟᱫᱚ ᱚᱲᱟᱜ ᱨᱮ ᱥᱮᱱ ᱠᱟᱛᱮ ᱟᱯᱮᱧ ᱩᱫᱩᱜ ᱯᱮᱭᱟ᱾ ᱜᱟᱭᱥ, ᱟᱯᱮᱧ ᱩᱫᱩᱜ ᱯᱮᱭᱟ ᱟᱞᱮ ᱛᱤᱱᱟᱹᱜ ᱰᱷᱮᱨ ᱦᱟᱹᱠᱩ ᱱᱤᱛᱚᱜ ᱞᱮ ᱧᱟᱢ ᱠᱟᱜ ᱠᱚᱣᱟ, ᱴᱷᱤᱠ ᱜᱮᱭᱟ᱾ ᱠᱚ ᱧᱮᱞ ᱠᱚᱯᱮ ᱛᱤᱱᱟᱹᱜ ᱜᱟᱱ ᱠᱚ ᱦᱩᱭᱩᱜᱼᱟ ᱱᱩᱠᱩ᱾ ᱮᱠᱮᱱ ᱜᱟᱡᱟᱲ ᱜᱮ ᱡᱟᱹᱥᱛᱤ ᱦᱮᱱᱟᱜᱼᱟ ᱟᱨ ᱵᱟᱹᱠᱤ ᱜᱟᱡᱟᱲ ᱠᱚ ᱵᱷᱚᱨᱟᱣ ᱠᱟᱫᱟ᱾ ᱵᱷᱤᱰᱤᱭᱳ ᱢᱤᱫ ᱧᱮᱞ ᱦᱚᱪᱚᱭᱮᱭᱟᱹᱧ ᱱᱩᱭ ᱜᱮ᱾ ᱵᱷᱩᱛ ᱜᱚᱡ ᱦᱟᱹᱠᱩ ᱜᱚᱡ ᱦᱮᱱᱟ ᱨᱮ᱾ ᱠᱟᱴᱟᱣ ᱧᱚᱜ ᱞᱮᱵᱮ ᱦᱮᱸ᱾ ᱵᱟᱹᱧ ᱠᱟᱴᱟᱣᱟ᱾ ᱫᱮ ᱱᱤᱭᱟᱹ ᱥᱩᱯᱟᱹᱲᱤ᱾ ᱛᱚ ᱜᱟᱭᱥ, ᱱᱚᱰᱮ ᱤᱧ ᱢᱮ ᱱᱤᱛᱚᱜ ᱦᱟᱹᱠᱩᱭ ᱥᱟᱯᱷᱟᱭ ᱵᱷᱤᱰᱤᱭᱳ ᱠᱟᱱᱟ ᱱᱚᱰᱮ᱾ ᱱᱚᱰᱮ ᱥᱟᱯᱷᱟᱭ ᱠᱚᱣᱟ᱾ ᱵᱷᱤᱰᱤᱭᱳᱭᱮᱫᱟ᱾ ᱤᱭᱟᱹ ᱜᱤᱧ ᱚᱢ ᱜᱚᱫ ᱠᱟᱛᱟᱢᱟ᱾ ᱱᱤᱛᱚᱜ? ᱵᱞᱚᱜᱟᱨ ᱜᱤᱧ ᱚᱢ ᱜᱚᱫ ᱠᱟᱛᱟᱢᱟ᱾ ᱛᱚ ᱜᱟᱭᱥ, ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱫᱟ, ᱪᱮᱫ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱰᱮ ᱫᱷᱟᱹᱨᱤᱡ ᱜᱮ ᱵᱷᱤᱰᱤᱭᱳ ᱛᱟᱦᱮᱸ ᱠᱟᱱᱟ᱾ ᱟᱨ ᱪᱮᱱᱮᱞ ᱨᱮ ᱡᱩᱫᱤ ᱱᱟᱣᱟ ᱜᱮ ᱦᱮᱱᱟᱜ ᱯᱮᱭᱟ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱞᱟᱭᱤᱠ ᱛᱟᱵᱚᱱ ᱯᱮ᱾ ᱱᱤᱝᱠᱟᱹ ᱜᱮ ᱪᱷᱳᱴᱟ ᱢᱳᱴᱟ ᱵᱞᱚᱜ ᱟᱹᱜᱩ ᱵᱟᱲᱟᱭ ᱛᱟᱵᱚᱱᱟᱹᱧ᱾ ᱢᱟ ᱛᱚᱵᱮ ᱥᱟᱱᱟᱢ ᱠᱚ ᱡᱚᱦᱟᱨ ᱜᱮ᱾